ᱡᱚᱦᱟᱨ, ᱥᱟᱹᱜᱩᱱ ᱥᱮᱛᱟᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚᱞᱤᱧ ᱪᱟᱞᱟᱜ ᱠᱟᱱᱟ, ᱪᱮᱫ ᱠᱚ ᱢᱮᱱᱟ, ᱨᱟᱡᱽᱨᱚᱝᱜᱚ ᱢᱩᱱᱤ ᱟᱥᱨᱚᱢ᱾ ᱟᱨ ᱚᱸᱰᱮ ᱪᱮᱫ ᱯᱨᱳᱜᱨᱟᱢ ᱠᱚ ᱦᱩᱭᱩᱜ ᱠᱟᱱᱟ, ᱛᱚᱵᱮ ᱫᱮᱞᱟ ᱵᱚᱱ ᱧᱮᱞᱟ᱾ ᱱᱤᱛᱚᱜ ᱞᱤᱧ ᱥᱟᱯᱲᱟᱣ ᱠᱟᱱᱟ, ᱞᱟᱲᱟᱣ ᱚᱰᱚᱠ ᱩᱛᱟᱹᱨᱚᱜ ᱠᱟᱱᱟᱞᱤᱧ᱾ ᱟᱨ ᱵᱤᱴᱤ ᱛᱟᱠᱚ ᱫᱚ ᱚᱲᱟᱜ ᱨᱮᱜᱮ ᱠᱚ ᱛᱟᱦᱮᱱ ᱠᱟᱱᱟ ᱱᱟᱦᱟᱜ᱾ ᱱᱚᱛᱮ ᱨᱮ ᱢᱮᱱᱟᱜ ᱠᱚᱣᱟ ᱟᱨ ᱥᱟᱭᱠᱮᱞ ᱠᱚ, ᱵᱤᱴᱤ ᱚᱱᱛᱮ ᱨᱮ ᱦᱮᱱᱟᱭᱟ, ᱵᱮᱴᱟ ᱵᱟᱵᱟ ᱥᱟᱭᱠᱮᱞ ᱢᱮᱱᱟᱜᱼᱟ ᱟᱨ ᱵᱮᱴᱟ ᱫᱚ ᱚᱱᱛᱮ ᱨᱮ ᱫᱩᱲᱩᱵ ᱟᱠᱟᱱᱟ᱾ ᱟᱠᱚ ᱫᱚ ᱚᱲᱟᱜ ᱨᱮᱠᱚ ᱛᱟᱦᱮᱱ ᱠᱟᱱᱟ ᱟᱨ ᱤᱧ ᱫᱚᱧ ᱪᱟᱞᱟᱜ ᱠᱟᱱᱟ᱾ ᱦᱳᱭ ᱪᱮᱫᱟ, ᱵᱟᱭ ᱵᱟᱭ᱾ ᱦᱳᱭ᱾ ᱥᱮᱴᱮᱨ ᱠᱟᱛᱮᱫ ᱢᱤᱫ ᱜᱷᱟᱹᱲᱤᱠ ᱦᱩᱭᱱᱟ, ᱟᱫᱚ ᱞᱚᱜᱚᱱ ᱵᱟᱹᱧ ᱵᱮᱱᱟᱣ ᱞᱮᱫ ᱛᱟᱦᱮᱸᱫ, ᱴᱷᱤᱠ ᱵᱟᱹᱧ ᱵᱩᱡᱷᱟᱹᱣᱮᱫ ᱛᱟᱦᱮᱸᱫ᱾ ᱱᱚᱜᱼᱚᱭ ᱱᱤᱛᱚᱜ ᱨᱟᱡᱽᱱᱚᱜᱚᱨ ᱞᱮ ᱥᱮᱴᱮᱨ ᱟᱠᱟᱱᱟ᱾ ᱱᱚᱜᱼᱚᱭ ᱯᱟᱹᱪᱷᱞᱟᱹ ᱥᱮᱫ ᱨᱮᱯᱮ ᱧᱮᱞ ᱫᱟᱲᱮᱭᱟᱜ ᱠᱟᱱᱟ, ᱱᱚᱰᱮ ᱥᱚᱛᱥᱚᱝ ᱪᱟᱹᱞᱩ ᱟᱠᱟᱱᱟ᱾ ᱫᱷᱚᱨᱚᱢ ᱫᱚ ᱵᱟᱭ ᱵᱚᱫᱚᱞᱮᱫ, ᱥᱤᱵᱚ ᱢᱩᱱᱤ ᱫᱚ ᱵᱷᱟᱥᱟ ᱦᱚᱸ ᱵᱟᱭ ᱵᱚᱫᱚᱞᱮᱫ, ᱢᱩᱱᱤ ᱥᱚᱢᱟᱡᱽ ᱫᱚ ᱡᱤᱣᱤ ᱪᱤᱱᱦᱟᱹ ᱜᱮᱭᱟᱱᱮ ᱥᱚᱫᱚᱨᱮ᱾ ᱚᱱᱛᱚᱨ ᱵᱷᱤᱛᱚᱨ ᱜᱟᱹᱦᱤᱨ ᱢᱚᱱᱮ ᱵᱩᱡᱷᱟᱹᱣ ᱛᱟᱢ, ᱢᱟᱨᱟᱝ ᱵᱩᱨᱩ ᱵᱩᱴᱟᱹ ᱵᱩᱴᱟᱹᱭ ᱥᱚᱫᱚᱨᱟᱢ, ᱜᱩᱡᱩᱜ ᱡᱚᱱᱚᱢ ᱛᱚᱱᱚᱞ ᱠᱷᱚᱱᱟᱜ ᱟᱢ ᱫᱚᱭ ᱪᱷᱩᱰᱟᱹᱨ ᱠᱟᱢ᱾ ᱛᱚᱵᱮ ᱱᱚᱰᱮ ᱫᱚ ᱫᱷᱚᱨᱚᱢ ᱥᱮ ᱵᱷᱟᱥᱟ ᱵᱚᱫᱚᱞᱚᱜ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱱᱚᱰᱮ ᱫᱚ ᱡᱤᱣᱤ ᱪᱤᱱᱦᱟᱹᱣ ᱰᱟᱦᱟᱨ ᱠᱟᱱᱟ᱾ ᱥᱮᱫᱟᱭ ᱥᱚᱛ ᱡᱩᱜᱽ ᱨᱮᱫᱚ ᱱᱚᱣᱟ ᱜᱮᱭᱟᱱ ᱛᱟᱦᱮᱸ ᱠᱟᱱ᱾ ᱚᱱᱟ ᱛᱮᱜᱮ ᱟᱵᱚ ᱟᱹᱫᱤᱢᱤ ᱢᱩᱫᱤᱨ ᱵᱟᱹᱱᱩᱜᱼᱟ᱾ ᱚᱱᱟ ᱛᱮᱜᱮ ᱟᱵᱚ ᱟᱹᱫᱤᱢᱤ ᱢᱩᱫᱤᱨ ᱵᱟᱹᱱᱩᱜᱼᱟ᱾ ᱢᱩᱨᱛᱤ ᱯᱩᱡᱟᱹ ᱢᱤᱪᱷᱟᱹ ᱢᱟᱭᱟ, ᱥᱚᱫᱚᱨᱮ ᱵᱚᱱ ᱵᱚᱸᱜᱟᱭᱟ᱾ ᱦᱚᱲᱢᱚ ᱨᱮᱜᱮ ᱱᱤᱨᱟᱠᱟᱨ ᱫᱚ ᱩᱠᱩ ᱢᱮᱱᱟᱭᱟ᱾ ᱟᱨ ᱱᱤᱛᱚᱜ ᱥᱚᱛᱥᱚᱝ ᱵᱚᱱ ᱟᱸᱡᱚᱢᱟ, ᱫᱮᱞᱟ ᱵᱚᱱ᱾ ভালো কর্ম করবে, কোনোদিন রোগ হবে না, দুঃখ হবে না। আর যদি খারাপ কর্ম করবে, পাপ কর্ম করবে, তাহলে রোগ দুঃখ তো অবশ্যই হবে। ᱱᱤᱛᱚᱜ ᱫᱚ ᱨᱩᱣᱟᱹᱲ ᱠᱟᱱᱟᱞᱮ ᱚᱲᱟᱜ ᱛᱮ᱾ ᱟᱨ ᱱᱚᱰᱮ ᱠᱷᱚᱱ ᱱᱟᱦᱟᱜ ᱚᱲᱟᱜ ᱞᱮ ᱨᱩᱣᱟᱹᱲ ᱠᱟᱱᱟ᱾ ᱱᱤᱛᱚᱜ ᱜᱮᱞᱤᱧ ᱦᱮᱡ ᱜᱚᱫ ᱮᱱᱟ᱾ ᱱᱚᱜᱼᱚᱭ ᱩᱨᱞᱩ ᱯᱩᱨᱞᱩ ᱪᱟᱵᱟ ᱟᱠᱟᱱᱟᱞᱤᱧ᱾ ᱱᱚᱜᱼᱚᱭ ᱵᱚᱦᱚᱜ ᱠᱚ ᱛᱟᱹᱞᱤᱧ ᱵᱟᱯᱮ ᱧᱮᱞᱮᱫᱼᱟ᱾ ᱜᱟᱹᱰᱤ ᱦᱟᱣᱟ ᱨᱮ ᱡᱟᱹᱥᱛᱤ ᱵᱟᱹᱧ ᱞᱟᱹᱭ ᱫᱟᱲᱮᱭᱟᱜᱼᱟ ᱪᱮᱫ ᱦᱚᱸ, ᱟᱨ ᱵᱮᱥ ᱵᱟᱹᱧ ᱵᱩᱡᱷᱟᱹᱣ ᱠᱮᱜᱼᱟ᱾ ᱜᱟᱹᱰᱤ ᱨᱮ ᱩᱞᱴᱤ ᱧᱚᱜ ᱠᱮᱜᱼᱟᱹᱧ ᱠᱟᱹᱴᱤᱡ, ᱚᱱᱟᱛᱮ ᱱᱚᱜᱼᱚᱭ ᱜᱚᱥᱚ ᱢᱚᱥᱚ ᱜᱤᱧ ᱵᱩᱡᱷᱟᱹᱣᱮᱫᱼᱟ᱾ ᱯᱟᱞᱮ ᱜᱚᱥᱚ ᱢᱚᱥᱚ ᱜᱮᱯᱮ ᱧᱮᱞᱤᱧ ᱠᱟᱱᱟ᱾ ᱱᱚᱜᱼᱚᱭ ᱞᱤᱧ ᱥᱮᱴᱮᱨᱮᱱᱟ ᱱᱤᱛᱚᱜ ᱜᱮ ᱚᱲᱟᱜ᱾ ᱦᱮᱡ ᱠᱟᱛᱮ ᱱᱚᱜᱼᱚᱭ ᱞᱤᱧ ᱫᱩᱲᱩᱵ ᱟᱠᱟᱱᱟ, ᱡᱟᱸᱜᱟ ᱦᱚᱸ ᱟᱹᱣᱨᱤ ᱞᱤᱧ ᱟᱹᱨᱩᱵᱚᱜᱼᱟ, ᱫᱟᱜ ᱦᱚᱸ ᱵᱟᱝᱟ᱾ ᱱᱚᱰᱮ ᱜᱮ ᱛᱚᱵᱮ ᱛᱮᱦᱮᱧᱟᱜ ᱵᱷᱤᱰᱤᱭᱳ ᱫᱚᱵᱚᱱ ᱢᱩᱪᱟᱹᱫ ᱠᱟᱜᱼᱟ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱠᱟᱛᱮ ᱵᱮᱞ ᱟᱭᱠᱚᱱ ᱯᱨᱮᱥ ᱢᱟ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱤᱧ ᱨᱚᱲ ᱠᱮᱫ ᱫᱚ᱾